ᱚᱠᱟ ᱞᱮᱠᱟᱱᱟᱜ ᱥᱟᱹᱲᱤᱢ ᱠᱩᱥᱤᱭᱟᱜ ᱠᱟᱱᱟ ᱢᱟ? ᱥᱟᱹᱲᱤ ᱜᱟᱫᱚᱢ ᱤᱧ ᱟᱹᱜᱩ ᱟᱠᱟᱫ ᱢᱮᱭᱟ᱾ ᱱᱤᱛᱚᱜ ᱫᱚ ᱪᱩᱲᱤ ᱠᱤᱨᱤᱧ ᱦᱩᱭᱩᱜ ᱠᱟᱱᱟ᱾ ᱱᱚᱰᱮ ᱟᱹᱰᱤ ᱵᱷᱮᱨᱟᱭᱴᱤ ᱵᱷᱮᱨᱟᱭᱴᱤ ᱪᱩᱲᱤ ᱢᱮᱱᱟᱜ ᱠᱚᱣᱟ᱾ ᱟᱨ ᱡᱟᱦᱟᱸ ᱜᱮᱯᱮ ᱠᱤᱨᱤᱧᱟ 100 ᱴᱟᱠᱟ᱾ ᱮ ᱫᱟᱹᱭ, ᱱᱚᱰᱮᱱᱟᱜ ᱥᱟᱹᱲᱤ ᱚᱠᱟᱢ ᱠᱩᱥᱤᱭᱟᱜ ᱠᱟᱱᱟ? ᱱᱤᱛᱚᱜ ᱫᱟᱹᱭ ᱱᱚᱰᱮ ᱵᱟᱪᱷᱟᱣᱮᱫᱼᱟ, ᱚᱠᱟ ᱠᱚᱞᱚᱨᱮᱢ ᱠᱩᱥᱤᱭᱟᱜ ᱠᱟᱱᱟ? ᱢᱟ, ᱵᱮᱜᱽ ᱟᱨ ᱢᱤᱫ ᱫᱷᱟᱣ ᱠᱤᱨᱤᱧ ᱦᱮᱡ ᱦᱩᱭ ᱟᱠᱟᱱᱟ᱾ ᱟᱨ ᱛᱷᱚᱲᱟ ᱵᱩᱨᱩ ᱠᱚᱨ ᱫᱤᱭᱟ᱾ ᱵᱟᱵᱟ, ᱵᱟᱵᱟ᱾ ᱡᱚᱦᱟᱨ ᱜᱮ ᱥᱟᱱᱟᱢ ᱠᱚ, ᱟᱨ ᱫᱚᱦᱲᱟ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱱᱚᱛᱮ ᱨᱮᱫᱚ ᱡᱷᱤ ᱛᱤᱠᱤᱱ ᱢᱮᱱᱟᱜ ᱠᱤᱱᱟ ᱱᱟᱦᱟᱜ᱾ ᱦᱚᱞᱟ ᱠᱤᱱ ᱦᱮᱡ ᱟᱠᱟᱱᱟ ᱱᱩᱠᱤᱱ ᱫᱚ ᱴᱟᱴᱟ ᱠᱷᱚᱱᱟᱜ, ᱟᱨ ᱢᱟᱢᱟ ᱱᱟᱦᱟᱜ, ᱢᱟᱱᱮ ᱪᱮᱫ, ᱦᱳᱥᱴᱮᱞ ᱠᱚ, ᱠᱚᱞᱮᱡᱽ ᱠᱚ ᱪᱟᱞᱟᱜᱼᱟ ᱱᱟᱦᱟᱜ ᱮ᱾ ᱥᱳ, ᱚᱱᱟ ᱠᱷᱟᱹᱛᱤᱨ ᱠᱤᱱ ᱦᱮᱡ ᱟᱠᱟᱱᱟ᱾ ᱟᱨ ᱱᱤᱛᱚᱜ ᱟᱞᱮ ᱪᱟᱞᱟᱜ ᱞᱟᱹᱜᱤᱫ ᱱᱟᱦᱟᱜ ᱞᱮ, ᱟᱹᱞᱤᱧ ᱞᱤᱧ ᱪᱟᱞᱟᱜ ᱞᱟᱹᱜᱤᱫ, ᱟᱞᱮ ᱫᱚ ᱵᱟᱝᱟ, ᱢᱟᱨᱠᱮᱴ ᱵᱤᱞᱰᱤᱝ ᱥᱮᱫ᱾ ᱟᱨ ᱚᱱᱛᱮ ᱨᱮ ᱠᱟᱹᱴᱤᱡ ᱥᱚᱯᱤᱝ ᱠᱚ ᱢᱮᱱᱟᱜᱼᱟ, ᱥᱳ ᱚᱱᱟ ᱠᱷᱟᱹᱛᱤᱨ᱾ ᱛᱚ ᱪᱚᱞᱚ ᱪᱟᱞᱟᱜ ᱟᱞᱮ᱾ ᱟᱨ ᱟᱹᱰᱤ ᱥᱚᱠᱛᱚ ᱥᱤᱛᱩᱝ ᱠᱟᱱᱟ ᱛᱮᱦᱮᱧ ᱫᱚ, ᱜᱩᱵ ᱜᱩᱵ᱾ ᱟᱨ ᱠᱩᱢᱟᱹᱝ ᱫᱚ ᱵᱟᱭ ᱟᱹᱜᱩ ᱟᱠᱟᱫᱮᱭᱟ ᱱᱤᱭᱟᱹ ᱡᱚᱠᱷᱟ ᱫᱚ, ᱠᱷᱟᱹᱞᱤ ᱟᱡ ᱥᱩᱢᱩᱝ ᱜᱮ ᱦᱮᱡ ᱟᱠᱟᱱᱟᱭ᱾ ᱱᱤᱛᱚᱜ ᱟᱹᱞᱤᱧ ᱥᱮᱴᱮᱨ ᱮᱱᱟᱞᱤᱧ, ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱱᱟᱦᱟᱜ ᱯᱮ ᱢᱟ ᱛᱟᱨᱤᱬᱤ᱾ ᱱᱚᱰᱮ ᱱᱟᱦᱟᱜ ᱞᱩᱜᱽᱲᱤ ᱠᱚ ᱠᱟᱹᱴᱤᱡ ᱠᱤᱨᱤᱧ ᱵᱟᱲᱟ ᱦᱩᱭᱩᱜᱼᱟ, ᱥᱳ ᱚᱱᱟ ᱠᱷᱟᱹᱛᱤᱨ ᱱᱚᱰᱮ ᱦᱮᱡ ᱥᱮᱴᱮᱨ ᱦᱩᱭ ᱟᱠᱟᱱᱟ ᱱᱟᱦᱟᱜ᱾ ᱪᱚᱯᱯᱚᱞ ᱱᱚᱛᱮ ᱡᱩᱛᱟ ᱠᱷᱩᱞᱟᱹᱭ ᱢᱮ, ᱱᱚᱰᱮ ᱡᱩᱛᱟ ᱫᱚᱦᱚ ᱡᱚᱠᱷᱟ ᱨᱮᱦᱚᱸ ᱯᱩᱨᱟᱹ ᱵᱮᱵᱚᱥᱛᱷᱟ ᱢᱮᱱᱟᱜᱼᱟ᱾ ᱟᱨ ᱥᱚᱵ ᱥᱮᱯᱟᱨᱮᱴ ᱟᱢᱟᱜ ᱡᱟᱭᱜᱟ ᱨᱮ ᱢᱤᱫᱴᱟᱝ ᱫᱚᱦᱚ ᱠᱟᱜ ᱢᱮ᱾ ᱛᱚ ᱧᱮᱞᱟᱵᱚ, ᱪᱚᱞᱚ ᱪᱮᱫ ᱠᱚ ᱱᱟᱦᱟᱜ ᱱᱚᱰᱮ ᱠᱤᱨᱤᱧ ᱦᱩᱭᱩᱜ ᱠᱟᱱᱟ᱾ ᱥᱚᱠᱛᱚ ᱵᱷᱤᱲᱚ ᱱᱚᱰᱮ ᱦᱮᱱᱟᱜ ᱠᱚᱣᱟ᱾ ᱛᱮᱦᱮᱧ ᱫᱚ ᱟᱨᱦᱚᱸ ᱠᱟᱹᱴᱤᱡ ᱠᱚᱢ ᱵᱷᱤᱲᱚ ᱢᱮᱱᱟᱜ ᱠᱚᱣᱟ, ᱵᱟᱝᱠᱷᱟᱱ ᱫᱚ ᱡᱟᱦᱟᱱᱟᱜ ᱯᱟᱨᱟᱵᱽ ᱠᱚ ᱦᱤᱡᱩᱜ ᱡᱚᱠᱷᱚᱱ ᱚᱱᱟ ᱢᱟᱲᱟᱝ ᱫᱚ ᱥᱚᱠᱛᱚ ᱵᱷᱤᱲᱚ ᱵᱟᱯᱞᱟ ᱤᱭᱟᱹ ᱠᱚᱨᱮ ᱫᱚ᱾ ᱥᱳ ᱟᱹᱞᱤᱧ ᱫᱚ ᱪᱮᱛᱟᱱ ᱞᱤᱧ ᱪᱟᱞᱟᱣ, ᱪᱮᱛᱟᱱ ᱨᱮ ᱥᱟᱹᱲᱤ ᱠᱚ ᱢᱮᱱᱟᱜᱼᱟ᱾ ᱱᱚᱰᱮ ᱟᱹᱰᱤ ᱵᱮᱥ ᱵᱮᱥ ᱢᱟᱱᱮ ᱥᱟᱹᱲᱤ ᱠᱚ ᱢᱮᱱᱟᱜᱼᱟ, ᱟᱨ ᱰᱤᱥᱠᱟᱣᱩᱱᱴ ᱦᱚᱸ ᱵᱮᱥ ᱫᱷᱟᱨᱟ ᱜᱮᱠᱚ ᱮᱢᱚᱜᱼᱟ, ᱯᱨᱟᱭᱤᱥ ᱠᱚᱦᱚᱸ ᱠᱟᱹᱴᱤᱡ ᱠᱚᱢ ᱫᱷᱟᱨᱟ ᱜᱮᱭᱟ᱾ ᱥᱳ ᱱᱚᱰᱮ ᱫᱚ ᱢᱤᱫᱴᱟᱝ ᱜᱚᱫᱟᱢ ᱞᱮᱠᱟᱱᱟᱜ ᱠᱟᱱᱟ, ᱥᱟᱹᱲᱤ ᱜᱚᱫᱟᱢ ᱞᱮᱠᱟᱱᱟᱜ᱾ ᱵᱟᱹᱭ ᱵᱟᱹᱭ ᱛᱮ ᱦᱤᱡᱩᱜ ᱠᱟᱱᱟᱭ᱾ ᱚᱠᱟ ᱞᱮᱠᱟᱱᱟᱜ ᱥᱟᱹᱲᱤᱢ ᱠᱩᱥᱤᱭᱟᱜ ᱠᱟᱱᱟ ᱢᱟ? ᱥᱟᱹᱲᱤ ᱜᱟᱫᱚᱢ ᱤᱧ ᱟᱹᱜᱩ ᱟᱠᱟᱫ ᱢᱮᱭᱟ᱾ ᱡᱟᱦᱟᱸᱢ ᱵᱟᱪᱷᱟᱣᱮᱜᱼᱟ, ᱢᱟ ᱵᱟᱪᱷᱟᱣ ᱢᱮ᱾ ᱚᱠᱟ? ᱫᱮᱞᱟ, ᱦᱟᱱᱛᱮ ᱟᱨᱦᱚᱸ ᱞᱟᱝ ᱧᱮᱞᱟ ᱱᱚᱣᱟ᱾ ᱪᱮ ᱱᱚᱛᱮ ᱠᱷᱚᱱᱟᱜ ᱮᱢ ᱥᱴᱟᱨᱴᱟ? ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ᱾ ᱦᱳᱭ, ᱧᱮᱞ ᱤᱫᱤ ᱢᱮ ᱱᱚᱛᱮ ᱠᱷᱚᱱᱟᱜ, ᱢᱟᱱᱮ ᱧᱮᱞ ᱜᱮ ᱧᱮᱞ ᱢᱮ᱾ ᱟᱨ ᱦᱟᱱᱛᱮ ᱵᱮᱥ ᱫᱷᱟᱨᱟ ᱦᱟᱸᱜ ᱥᱟᱹᱲᱤ ᱞᱟᱝ ᱠᱤᱨᱤᱧᱟ᱾ ଏଇଟା ବି। ᱚᱱᱠᱟ ᱜᱮ ᱧᱮᱞᱚᱜ ᱠᱟᱱᱟ ᱪᱮ? ᱚᱱᱟ ᱠᱚᱫᱚ ᱛᱤᱥ ᱨᱮᱱᱟᱜ ᱠᱚᱪᱚ ᱠᱚ ᱴᱟᱸᱜᱟᱣ ᱟᱠᱟᱫ ᱫᱚ᱾ ᱟᱨ ᱱᱚᱣᱟ ᱨᱮᱱᱟᱜ ᱯᱨᱟᱭᱤᱥ ᱠᱚᱫᱚ ᱛᱤᱱᱟᱹᱜ ᱠᱚ ᱫᱟᱢ ᱟᱠᱟᱫᱼᱟ? ᱱᱚᱜᱼᱚᱭ ᱛᱚᱨᱟ ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱠᱷᱚᱱᱟᱜ ᱵᱮᱥ ᱫᱷᱟᱨᱟ ᱞᱟᱝ ᱠᱤᱨᱤᱧᱟ ᱫᱮᱞᱟ᱾ ᱱᱚᱰᱮ 800 ᱠᱚ ᱛᱮᱜᱮ ᱧᱟᱢᱚᱜ ᱠᱟᱱᱟ᱾ ᱫᱮᱞᱟ ᱦᱟᱱᱛᱮ, ᱦᱟᱱᱛᱮ ᱪᱮᱛᱟᱱ ᱨᱮ ᱟᱨᱚ ᱢᱮᱱᱟᱜᱼᱟ ᱵᱮᱥ ᱵᱮᱥᱟᱜ᱾ ᱪᱚᱞᱚ ᱪᱮᱛᱟᱱ ᱞᱟᱝ ᱪᱟᱞᱟᱜᱼᱟ᱾ ᱩᱱᱠᱩ ᱠᱚᱫᱚ ᱵᱟᱯᱞᱟ ᱠᱚ ᱡᱚᱠᱷᱟ, ᱤᱭᱟᱹ ᱠᱚ ᱡᱚᱠᱷᱟ ᱱᱚᱰᱮ ᱫᱚ ᱵᱮᱥ ᱵᱮᱥ, ᱢᱟᱱᱮ ᱵᱮᱥ ᱰᱤᱥᱠᱟᱣᱩᱱᱴ ᱛᱮ ᱧᱟᱢᱚᱜᱼᱟ᱾ ᱱᱟᱝᱠᱟ ᱛᱮᱜᱮ, ᱱᱚᱝᱠᱟ ᱛᱮᱞᱟᱝ ᱪᱟᱞᱟᱜᱼᱟ ᱪᱮᱛᱟᱱ᱾ ᱟᱨ ᱜᱟᱛᱮ ᱠᱚ, ᱱᱩᱠᱩᱣᱟᱜ ᱯᱨᱟᱭᱤᱥ ᱤᱧ ᱞᱟᱹᱭ ᱟᱯᱮᱭᱟ, ᱱᱩᱠᱩᱣᱟᱜ ᱯᱨᱟᱭᱤᱥ, ଏଗୁଡ଼ା କେତେ? ᱱᱩᱠᱩᱣᱟᱜ ᱯᱨᱟᱭᱤᱥ ᱠᱚᱫᱚ 320᱾ ᱱᱚᱣᱟ ᱠᱮᱴᱟᱞᱚᱜᱽ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱣᱟ 300 ᱴᱟᱠᱟ ᱛᱮᱯᱮ ᱧᱟᱢ ᱫᱟᱲᱮᱭᱟᱜᱼᱟ, ᱰᱤᱥᱠᱟᱣᱩᱱᱴ ᱠᱚᱛᱮ ᱤᱫᱤ ᱠᱟᱛᱮ ᱟᱹᱰᱤ ᱵᱮᱥ ᱧᱮᱞᱚᱜ ᱠᱟᱱᱟ᱾ ᱵᱟᱥ, ᱦᱳᱭ, ᱥᱩᱛᱟᱹᱢ ᱠᱟᱱᱟ, ᱰᱮᱞᱤ ᱤᱭᱩᱡᱽ ᱫᱚ ᱜᱟᱱᱚᱜᱼᱟ᱾ ᱟᱨ ᱱᱚᱛᱮ ᱪᱮᱛᱟᱱ ᱟᱨᱦᱚᱸ ᱢᱮᱱᱟᱜᱼᱟ, ᱱᱚᱝᱠᱟᱛᱮ ᱪᱮᱛᱟᱱ ᱪᱟᱞᱟᱜᱼᱟ᱾ ᱟᱨᱦᱚᱸ ᱵᱮᱥ ᱵᱮᱥ ᱥᱟᱹᱲᱤ ᱞᱟᱹᱜᱤᱫ ᱛᱮ ᱱᱚᱰᱮ ᱫᱚ ᱪᱮᱛᱟᱱ ᱯᱷᱞᱳᱨ ᱠᱟᱱᱟ᱾ ᱱᱚᱰᱮ ᱫᱚ ᱵᱮᱥ ᱵᱮᱥ ᱯᱷᱮᱱᱥᱤ ᱥᱟᱹᱲᱤ ᱠᱚ᱾ ᱱᱚᱣᱟ ᱯᱟᱥᱴᱟ ᱫᱚ ᱯᱷᱮᱱᱥᱤ ᱠᱚᱴᱚᱱ ᱠᱟᱱᱟ, ᱯᱷᱮᱱᱥᱤ ᱠᱚᱴᱚᱱ ᱧᱟᱢᱚᱜᱼᱟ᱾ ᱟᱨ ᱱᱚᱣᱟ ᱯᱟᱥᱴᱟᱧ ᱫᱮᱠᱷᱟᱣ ᱯᱮᱭᱟ, ᱪᱚᱞᱚ᱾ ᱱᱚᱛᱮ ᱫᱚ ᱯᱩᱨᱟᱹ ᱯᱤᱭᱳᱨ ᱯᱷᱮᱱᱥᱤ ᱧᱟᱢᱚᱜᱼᱟ᱾ ᱱᱚᱛᱮ ᱫᱚ ᱯᱷᱮᱱᱥᱤ ᱵᱟᱞᱟ᱾ ᱱᱚᱛᱮ ᱦᱚᱸᱧ ᱫᱮᱠᱷᱟᱣ ᱯᱮᱭᱟ ᱛᱟᱵᱚ ᱪᱮᱫ ᱞᱮᱠᱟ ᱠᱚ ᱱᱟᱜ ᱧᱟᱢᱚᱜ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ᱾ ᱪᱮᱫ ᱞᱮᱠᱟᱱ ᱠᱚ ᱫᱚ? ᱦᱮᱸ? ᱱᱩᱠᱩᱣᱟᱜ ᱯᱨᱟᱭᱤᱥ ᱧᱮᱞ ᱫᱟᱲᱮᱭᱟᱜ ᱠᱟᱱᱟ ᱯᱮ, ᱦᱮᱸ? ᱦᱳᱭ, ᱥᱟᱹᱲᱤ᱾ ᱚᱸᱰᱮ ᱠᱚ ᱥᱟᱹᱲᱤ ᱱᱟ? ᱱᱚᱝᱠᱟᱱ ᱠᱚᱢ ᱧᱟᱢ ᱠᱟᱫ ᱛᱮ? ᱦᱳᱭ, ᱱᱚᱣᱟ ᱫᱚ ᱦᱟᱞᱠᱟ ᱜᱮᱭᱟ᱾ ᱧᱮᱞ ᱢᱮ, ᱠᱩᱥᱤᱭᱟᱜ ᱠᱷᱟᱱ᱾ ᱱᱚᱝᱠᱟᱱ ᱠᱚ ᱦᱟᱞᱠᱟ ᱠᱚᱢ ᱧᱟᱢ ᱠᱟᱱᱟ, ᱦᱮᱸ ᱪᱮ? ᱦᱟᱱᱟ ᱯᱟᱥᱴᱟ ᱨᱮᱦᱚᱸ ᱢᱮᱱᱟᱜ ᱠᱚᱣᱟ᱾ ᱥᱮᱯᱚᱴᱮ ᱵᱚ ᱟᱪᱷᱤ ᱱᱟ? ᱮᱴᱟ ᱛᱟᱴᱩ ᱦᱟᱞᱠᱟ, ᱤᱭᱟᱴᱩ ᱦᱟᱞᱠᱟ᱾ ᱟᱪᱪᱷᱟ, ᱤᱭᱟᱴᱩ ᱦᱟᱞᱠᱟ᱾ ᱢᱟ ᱟᱢ ᱜᱮ᱾ ᱦᱟᱱᱮ ᱞᱮᱦᱮᱝᱜᱟ ᱠᱚᱧ ᱠᱤᱨᱤᱧᱟ, ᱦᱚᱨᱚᱜ ᱠᱟᱛᱮ ᱵᱟᱯᱞᱟ ᱠᱚᱨᱮ᱾ ᱦᱮᱸ? ᱵᱮᱥ ᱜᱮ ᱧᱮᱞᱚᱜ ᱠᱟᱱᱟ, ᱦᱮᱸ ᱪᱮ? ᱪᱤᱠ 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 ᱴᱟᱭᱤᱯ ᱜᱮ ᱧᱮᱞᱚᱜ ᱠᱟᱱᱟ᱾ ᱚᱱᱟ ᱠᱚᱫᱚ ᱪᱮᱫ ᱞᱮᱠᱟᱢ ᱧᱮᱞᱮᱫᱼᱟ? ᱟᱹᱰᱤ ᱦᱟᱢᱟᱞ ᱜᱮᱭᱟ ᱠᱚ, ᱦᱟᱢᱟᱞᱟᱜ ᱠᱚ᱾ ᱦᱟᱢᱟᱞ ᱜᱮᱭᱟ? ᱩᱱᱟᱹᱜ ᱫᱚ ᱵᱟᱭ ᱦᱟᱢᱟᱞᱟ ᱪᱮ? ᱦᱟᱢᱟᱞ ᱜᱮᱧ ᱵᱩᱡᱷᱟᱹᱣ᱾ ᱦᱟᱢᱟᱞ ᱜᱮᱢ ᱵᱩᱡᱷᱟᱹᱣᱮᱫᱼᱟ? ᱢᱟ ᱟᱢ ᱜᱮ, ᱤᱧ ᱫᱚ ᱪᱮᱫ? ᱤᱧ ᱫᱚ ᱱᱟᱦᱟᱜ ᱤᱧ ᱦᱚᱨᱚᱜ ᱛᱮ᱾ ᱟᱢ ᱜᱮ ᱚᱠᱟᱢ ᱠᱩᱥᱤᱭᱟᱜ ᱠᱟᱱᱟ? ᱦᱮᱸ, ᱛᱚᱵᱮ ᱜᱚᱴᱟ ᱞᱟᱝ ᱧᱮᱞ ᱟᱹᱪᱩᱨ ᱞᱮᱜᱮ, ᱛᱟᱨᱯᱚᱨᱮ ᱚᱠᱟᱢ ᱤᱫᱤᱭᱟ ᱚᱱᱟ ᱞᱟᱝ ᱤᱫᱤᱭᱟ, ᱦᱮᱸ ᱪᱮ? ᱦᱮᱸ? ᱦᱟᱸᱰᱮ ᱞᱟᱝ ᱧᱮᱞ ᱞᱮᱜᱮ, ᱦᱟᱱᱟ ᱢᱩᱪᱟᱹᱫ ᱫᱷᱟᱹᱨᱤᱡ᱾ ᱱᱚᱰᱮ ᱫᱚ ᱟᱹᱰᱤ ᱢᱟᱨᱟᱝ ᱥᱟᱹᱲᱤ ᱫᱚᱠᱟᱱ ᱠᱟᱱᱟ ᱱᱚᱣᱟ ᱫᱚ, ᱡᱟᱦᱟᱸ ᱛᱤᱱᱟᱹᱜ ᱜᱮ ᱵᱟᱢ, ᱢᱟᱱᱮᱢ ᱫᱟᱬᱟ ᱫᱟᱲᱮᱭᱟᱜᱼᱟ᱾ ᱱᱚᱣᱟ ᱠᱚᱫᱚ ᱡᱚᱛᱚ 2000 ᱚᱱᱟ ᱤᱭᱟᱹ ᱠᱚᱨᱮᱱᱟᱜ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚᱭ 400, 500 ᱴᱟᱠᱟ ᱵᱟᱞᱟ ᱠᱟᱱᱟ ᱱᱚᱣᱟ ᱥᱟᱹᱲᱤ ᱠᱚᱫᱚ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, 500 ᱴᱟᱠᱟ ᱵᱟᱞᱟ, ᱛᱤᱱᱟᱹᱜ ᱵᱮᱥ ᱵᱮᱥᱟᱜ᱾ ᱡᱚᱛᱚ 500 ᱴᱟᱠᱟ᱾ ଏଇଟା ସବୁ 500 ନା? ଏଗୁଡ଼ାକ? ସେଲ୍ ଲାଗିଛି। ସେଲ୍ ଲାଗିଛି? କେତେ ଦିନ ପାଇଁ ସେଲ୍ ଲାଗିଛି? ସପ୍ତାହେ ଖଣ୍ଡେ। ଓହୋ, ଆଚ୍ଛା। ସେ ରେଟ୍ ମରା ହେଇଛି, ଫିକ୍ସ ମରା ହେଇଛି। ସବୁ ଫିକ୍ସ? ମାନେ ଅଫ୍ ନାହିଁ, ମାନେ ସେଲ୍ କରାହେଇଛନ୍ତି? ସବୁ 50% ଅଫ୍ ହେଇକି ମରା ହେଇଛି ରେଟ୍। ଓହୋ, ᱟᱪᱪᱷᱟ᱾ ᱚᱠᱚᱭ ᱠᱚᱯᱮ ᱦᱤᱡᱩᱜᱼᱟ ᱢᱟ ᱛᱟᱨᱤᱬᱤ, ᱱᱤᱛᱚᱝ ᱥᱮᱞ ᱞᱟᱜᱟᱣ ᱟᱠᱟᱱᱟ᱾ ᱱᱩᱠᱩ ᱱᱚᱣᱟ ᱯᱟᱥᱴᱟ ᱨᱮᱫᱚ ᱯᱩᱨᱟᱹ ᱦᱟᱞᱠᱟ, ᱡᱚᱛᱚ ᱦᱟᱞᱠᱟ ᱵᱟᱞᱟ ᱠᱟᱱᱟ ᱠᱚ᱾ ᱱᱚᱣᱟ ᱫᱚ ᱥᱤᱞᱠ ᱱᱚᱰᱮ ᱢᱟ᱾ ᱟᱨ ᱞᱟᱝ ᱚᱰᱚᱠ ᱦᱚᱪᱚᱭᱟ, ᱡᱩᱫᱤ ᱚᱠᱟ ᱞᱮᱠᱟᱱᱟᱜ ᱮᱢ ᱤᱭᱟᱹᱭᱮᱫ ᱠᱷᱟᱱ᱾ ହଁ, ଏଇ ଟାଇପ୍‌ର ବାଛି ଦେ। ହଁ, ଏଇ ଟାଇପ୍‌ର ଦେଖା। ହଁ। ᱮ ᱵᱟᱵᱟ ᱨᱮ, ᱩᱱᱟᱹᱜ ᱵᱮᱥ ᱵᱮᱥᱟᱜ᱾ ᱦᱮᱸ? ᱪᱮᱫ? ᱠᱤᱨᱤᱧ ᱵᱟᱲᱟ ᱠᱚ ᱦᱩᱭᱱᱟ᱾ ᱟᱨ ᱱᱚᱰᱮ ᱥᱟᱨᱴ ᱟᱨ ᱡᱷᱤ ᱡᱚᱠᱷᱟᱨ ᱱᱟᱜ ᱥᱟᱹᱲᱤ ᱟᱨ ᱠᱩᱢᱟᱹᱝ ᱡᱚᱠᱷᱟᱨ ᱥᱟᱨᱴ ᱢᱤᱫᱴᱟᱝ ᱠᱤᱨᱤᱧ ᱦᱩᱭ ᱟᱠᱟᱱᱟ᱾ ᱟᱨ ᱱᱤᱛᱚᱜ ᱪᱟᱞᱟᱜ ᱟᱹᱞᱤᱧ ᱟᱨᱦᱚᱸ ᱢᱟᱨᱠᱮᱴ ᱵᱤᱞᱰᱤᱝ ᱥᱮᱫ ᱱᱟᱜ᱾ ᱱᱤᱛᱚᱝ ᱟᱨ ᱥᱚᱠᱛᱚ ᱠᱷᱚᱨᱟ ᱦᱤᱡᱩᱜ ᱠᱟᱱᱟ, ᱢᱟᱱᱮ ᱥᱤᱛᱩᱝ ᱠᱟᱱᱟ ᱟᱹᱰᱤ ᱥᱚᱠᱛᱚ᱾ ᱟᱨ ᱧᱟᱢ ᱠᱮᱜᱼᱟᱢ ᱪᱤᱠᱟᱹ? ᱯᱷᱟᱭᱱᱟᱞᱤ ᱱᱤᱛᱚᱜ ᱚᱰᱚᱠ ᱦᱩᱭᱱᱟ ᱱᱟᱜ, ᱪᱟᱞᱟᱣ ᱦᱩᱭᱩᱜᱼᱟ ᱱᱤᱛᱚᱜ᱾ ᱟᱹᱰᱤ ᱥᱚᱠᱛᱚ ᱥᱤᱛᱩᱝ ᱠᱟᱱᱟ ᱟᱨ ᱴᱟᱴᱠᱟ ᱱᱟᱜ ᱫᱟᱜᱟᱭ ᱱᱟᱜ᱾ ᱱᱤᱛᱚᱜ ᱦᱮᱡ ᱥᱮᱴᱮᱨ ᱦᱩᱭ ᱠᱟᱱᱟ ᱚᱸᱰᱮ ᱢᱟ ᱛᱟᱨᱟᱬᱤ ᱫᱚᱠᱟᱱ ᱴᱷᱮᱡ ᱠᱷᱚᱱ ᱫᱚ ᱦᱮᱡ ᱥᱮᱴᱮᱨ ᱦᱩᱭᱱᱟ᱾ ᱟᱨ ᱱᱤᱛᱚᱝ ᱫᱚ ᱢᱟᱨᱠᱮᱴ ᱵᱤᱞᱰᱤᱝ ᱫᱚ ᱱᱟᱜ ᱦᱮᱡ ᱥᱮᱴᱮᱨ ᱦᱩᱭ ᱟᱠᱟᱱᱟ᱾ ᱟᱨ ᱱᱤᱛᱚᱜ ᱱᱚᱰᱮ ᱦᱟᱱᱛᱮ ᱧᱩᱨᱩᱜᱼᱟ᱾ ᱪᱩᱲᱤ ᱞᱤᱧ ᱦᱟᱛᱟᱣᱮᱫ ᱠᱚᱣᱟ᱾ ᱢᱤᱫ ᱫᱤᱱ ᱦᱤᱞᱳᱜ ᱦᱟᱛᱟᱣ ᱠᱟᱛᱮ ᱫᱮᱠᱷᱟᱣᱟᱫ ᱯᱮᱭᱟᱹᱧ ᱛᱟᱦᱮᱸ ᱫᱚ ᱟᱯᱮ ᱦᱚᱸ, ᱱᱚᱣᱟ ᱪᱩᱲᱤ ᱫᱚᱠᱟᱱ ᱛᱟᱦᱮᱸ ᱫᱚ᱾ ᱛᱚ ᱤᱧ ᱟᱭᱳ ᱦᱚᱸ ᱧᱮᱞ ᱠᱮᱜᱼᱟᱭ ᱵᱞᱚᱜ, ᱢᱤᱛᱟᱹᱧ ᱠᱟᱱᱟ, "ᱤᱧ ᱡᱚᱠᱷᱟᱨ ᱫᱚ ᱵᱟᱢ ᱠᱤᱨᱤᱧ ᱞᱟᱜᱼᱟ?" ᱥᱚ ᱩᱱᱤ ᱡᱚᱠᱷᱟᱨ ᱠᱤᱨᱤᱧ ᱟᱨ ᱫᱟᱹᱭ ᱡᱚᱠᱷᱟᱨ ᱠᱤᱨᱤᱧ ᱦᱟᱸᱜ, ᱟᱨ ᱫᱚ ᱟᱹᱞᱤᱧ ᱦᱮᱡ ᱥᱮᱴᱮᱨ ᱟᱠᱟᱱᱟ᱾ ᱱᱤᱛᱚᱜ ᱫᱚ ᱪᱩᱲᱤ ᱠᱤᱨᱤᱧ ᱦᱩᱭᱩᱜ ᱠᱟᱱᱟ᱾ ᱱᱚᱰᱮ ᱟᱹᱰᱤ ᱵᱷᱮᱨᱟᱭᱴᱤ ᱵᱷᱮᱨᱟᱭᱴᱤ ᱪᱩᱲᱤ ᱢᱮᱱᱟᱜ ᱠᱚᱣᱟ᱾ ᱟᱨ ᱡᱟᱦᱟᱸ ᱜᱮᱯᱮ ᱠᱤᱨᱤᱧᱟ 100 ᱴᱟᱠᱟ, ᱢᱟᱱᱮ ᱠᱟᱹᱡ 10 ᱴᱟᱠᱟ ᱦᱚᱸ ᱠᱚᱢ ᱫᱚ ᱵᱟᱝᱟ᱾ ᱪᱮᱫ ᱞᱮᱠᱟᱱ? ଆଉ ଗୋଟେ ଯୋଉ ଇଏ ଟାଇପ୍‌ର ନଥିଲା କି, ଦିନେ ନେଇକି ଯାଇଥିଲୁ? ହଁ, ଏମିତି। ᱩᱱᱤ ᱛᱟᱦᱮᱸ ᱠᱟᱱ ᱛᱮ? ᱩᱱᱤ ᱛᱟᱦᱮᱸ ᱠᱟᱱᱟᱭ᱾ ଏଇଟା ଭଲ ଲାଗେ, ମୋଟା ଅଛି ସେଟା। ଏଇ ସାଇଜ୍ ହେବ ସେଟା, ମାପନ୍ତୁ ଗୋଟେ। ହଁ, ଏମିତିଟା ନେଇକି ଯାଇଥିଲୁ। ମାପ ସାନ ସେଟା ଅଛି। ᱧᱮᱞ ᱫᱟᱲᱮᱭᱟᱜ ᱠᱟᱱᱟ ᱯᱮ ᱰᱤᱡᱟᱭᱤᱱ᱾ ସାନ ଅଛି। ଏଇ ସାଇଜ୍ ହେବ ସେଟା, ମାପ। ᱥᱟᱱᱚ ᱚᱪᱷᱤ᱾ ତାକୁ ମାପିକି ଦେଖନ୍ତୁ। ᱦᱚᱨᱚᱜ ᱠᱟᱛᱮ ᱜᱮ ᱧᱮᱞ ᱢᱮᱥᱮ, ᱦᱩᱭᱩᱜ ᱠᱟᱱᱟ ᱥᱮ ᱵᱟᱝ? ᱴᱷᱤᱠ ᱜᱮᱭᱟ᱾ ᱥᱟᱭᱤᱡ ᱦᱮᱵᱚ, ᱴᱷᱤᱠ ᱜᱮᱭᱟ᱾ ᱴᱷᱤᱠ ᱦᱮᱵᱚ? ଏଇଟା ଦେବେ ଏଇଟା। ଆଉ କୋଉ କୋଉ ଡିଜାଇନ ଦେଖେଇଲେ? ଭଲ ଲାଗିବ ଏଇଟା, ଗୋଟେ। ଏଇଟା। ଆଚ୍ଛା। ଡିଜାଇନ ᱯᱮ ᱧᱮᱞ ᱫᱟᱲᱮᱭᱟᱜ᱾ ଏଇଟା ଭଲ ଲାଗିବ। ᱛᱤᱱᱟᱹᱜ ᱱᱟᱯᱟᱭ ᱰᱤᱡᱟᱭᱤᱱ ᱧᱮᱞ ᱫᱟᱲᱮᱭᱟᱜ ᱠᱟᱱᱟ ᱯᱮ᱾ ᱟᱫᱚ ᱱᱚᱰᱮ ᱪᱮᱫ ᱞᱮᱠᱟ? ᱮᱭᱴᱟ ᱚᱞᱜᱟ ᱰᱤᱡᱟᱭᱤᱱ᱾ ଏ ଟିକେ ବେଶୀ ଇଏ ହେଇଗଲା। ଟିକେ। ହଁ, ହଁ, କଟିଂଟା ବେଶୀ ହେଇଯାଇଛି। ଆମେ ସେଇଦିନ ନେଇକି ଯାଇଥିଲୁ, ତାପରେ ସେଇଟା ଭଲ ଅଛି। ᱱᱮᱛᱟᱨ ᱫᱚ ᱠᱩᱢᱵᱽᱲᱩ ᱠᱚᱦᱚᱸ ᱡᱟᱹᱥᱛᱤ ᱠᱚ ᱧᱟᱢᱚᱜ ᱠᱟᱱᱟ᱾ ᱥᱳ, ᱱᱚᱝᱠᱟᱱ ᱠᱚᱜᱮ ᱦᱚᱨᱚᱜ ᱠᱟᱜ ᱢᱮ, ᱠᱩᱢᱵᱽᱲᱩ ᱨᱮᱦᱚᱸ ᱛᱟᱢ ᱠᱚ ᱪᱮᱫ ᱦᱚᱸ ᱵᱟᱝᱟ᱾ ସାଇଜ୍ ଠିକ୍ ହେବ। ମାପ ଠିକ୍ ଅଛି। ଗୋଟା କଣ କାଟିଦେବେ? ସେଇଟା ଯେ। ହଁ। ଡିଜାଇନ। ଏଇଟା। ହଁ। ᱟᱹᱰᱤ ᱵᱮᱥ ᱧᱮᱞᱚᱜ ᱠᱟᱱᱟ᱾ ᱦᱮᱸ? 26 କି 28 ଦେଇଦିଅ। ହଁ, ଏମିତିଟା ଦେଇଦିଅ। ଏଇ ଦୁଇଟା ଯାକ ଦେଇଦିଅ, ସେଇଟାର ବି ଏଇଟାର ବି ଦେଇଦିଅ। ᱤᱧ ᱟᱭᱳ ᱡᱚᱠᱷᱚᱱ ᱱᱚᱣᱟ ᱞᱤᱧ ᱵᱟᱪᱷᱟᱣ ᱟᱠᱟᱫᱼᱟ, ᱟᱨ ᱱᱚᱣᱟ ᱢᱟ ᱦᱩᱭᱩᱜᱼᱟ ᱪᱮ ᱵᱟᱝᱟ ᱮᱱᱛᱮ ᱫᱚ᱾ ᱟᱨᱚ ଏମିତି? ସାଇଜ୍ ବଡ଼ ଅଛି, 210। ସାଇଜ୍ ଅଛି ଆର? ଏଇ ସାଇଜ୍ଟା ମାପ, ଏଟା ବଡ଼ ମାପଟା ଅଛି, 210ଟା, 210ଟା। 210ଟା? 210। ᱡᱚᱛᱚ ᱠᱷᱚᱱᱟᱜ ᱢᱟᱨᱟᱝ ᱥᱟᱭᱤᱡᱽ ᱱᱚᱜᱼᱚᱭ ᱱᱚᱣᱟ ᱯᱚᱞᱟ, ᱥᱮ ᱪᱮᱫ ᱠᱚ ᱢᱮᱱᱟ ᱱᱚᱣᱟ ᱫᱚ? ᱱᱩᱭ ᱦᱚᱸ ᱵᱮᱥ ᱜᱮ ᱧᱮᱞᱚᱜ ᱠᱟᱱᱟᱭ᱾ ᱰᱤᱡᱟᱭᱤᱱ ᱛᱮ᱾ ᱧᱩᱨ ᱜᱚᱫ ᱠᱮᱫ ᱜᱮᱭᱟ ᱵᱟᱨᱭᱟ, ᱢᱤᱫᱴᱟᱝ ᱵᱟᱨᱭᱟ ᱫᱟᱜ᱾ ᱜᱟᱱᱚᱜ ᱠᱟᱱᱟ᱾ ᱫᱚᱦᱚ ᱦᱟᱛᱟᱲ ᱠᱟᱜ ᱢᱮ ᱵᱮᱜᱽ ᱨᱮᱫᱚ᱾ ᱦᱮᱸ? ᱱᱚᱣᱟ ᱠᱷᱚᱱ ᱩᱨᱤᱡ ᱫᱚᱧ ᱤᱭᱟᱹᱭᱟ᱾ ᱱᱚᱰᱮ ᱟᱠᱟ ᱦᱟᱛᱟᱲ ᱠᱚ, ᱱᱚᱰᱮ, ᱱᱚᱰᱮ᱾ ଏଇଟା ଢିଲା ଅଛି, ଅଲଗାଟା ଦିଅ। ତାଠୁ ଟିକେ ସାନଟା। ଏଇଟା ଦେଇଦିଅ, ଏଇ ଇଏଟା, ଡିଜାଇନଟା। ᱵᱮᱥ ᱧᱮᱞᱚᱜ ᱠᱟᱱᱟ᱾ ᱱᱤᱭᱟᱹ, ᱮᱴᱟ ᱱᱤᱭᱟᱹ᱾ ᱰᱤᱡᱟᱭᱤᱱ᱾ ᱡᱟᱦᱟᱸ ᱨᱮᱦᱚᱸ ᱞᱟᱝ ᱤᱫᱤ ᱛᱚᱨᱟᱭᱟ, ᱵᱟᱠᱷᱟᱱ ᱫᱚ ᱢᱮᱱᱫᱟᱹᱧ ᱵᱟᱢ ᱠᱤᱨᱤᱧᱟᱹᱧ ᱠᱟᱱᱟ ᱤᱧ ᱫᱚ, ᱢᱮᱛᱟᱹᱧᱟ ᱱᱟᱜ᱾ ᱵᱚᱰᱚᱴᱟᱜ ᱡᱚᱛᱚ, ᱮᱠᱪᱩᱭᱮᱞᱤ ᱱᱚᱰᱮ ᱥᱟᱭᱤᱡᱽ ᱵᱟᱹᱪᱩᱜ ᱟᱹᱱᱤᱡ ᱟᱢ ᱞᱟᱹᱜᱤᱫ ᱛᱮ᱾ ᱱᱚᱣᱟ ᱵᱮᱥ ᱧᱮᱞᱚᱜ ᱠᱟᱱᱟ ᱪᱮ? ᱥᱟᱭᱤᱡ ᱮᱠᱟ ᱪᱮ? ᱮᱴᱟ 4ଟାକୁ 100 ᱛᱚ? 4ଟାକୁ 100᱾ ᱧᱮᱞ ᱫᱟᱲᱮᱭᱟᱜ ᱠᱟᱱᱟ ᱯᱮ, ᱱᱚᱣᱟ 4ଟାକୁ 100᱾ ᱟᱯᱮ ᱱᱚᱰᱮ ᱦᱮᱡ ᱠᱟᱛᱮ ᱱᱚᱝᱠᱟᱱ ᱰᱤᱡᱟᱭᱤᱱ ᱯᱮ ᱦᱚᱨᱚᱜ ᱫᱟᱲᱮᱭᱟᱠᱚᱣᱟ, ᱥᱚᱱᱟ ᱞᱮᱠᱟᱱᱟᱜ᱾ ᱯᱷᱟᱭᱱᱟᱞᱤ ᱱᱩᱠᱩ ᱤᱧ ᱟᱭᱳ ᱡᱚᱠᱷᱟ ᱠᱤᱨᱤᱧ ᱦᱩᱭᱱᱟ᱾ ᱧᱮᱞ ᱫᱟᱲᱮᱭᱟᱠᱚ ᱠᱟᱱᱟ ᱯᱮ᱾ ᱟᱨ ᱱᱤᱛᱚᱜ ᱱᱚᱰᱮ ᱫᱟᱜ ᱠᱚ ᱧᱩᱨ ᱠᱮᱫ ᱜᱮᱭᱟ᱾ ᱱᱤᱛᱚᱜ ᱯᱩᱭᱥᱟᱹ ᱠᱚ ᱮᱢ ᱵᱟᱲᱟ ᱠᱟᱛᱮ ᱞᱤᱧ ᱨᱩᱣᱟᱹᱲᱟ᱾ ᱱᱚᱛᱮᱱᱟᱜ ᱮᱨᱤᱭᱟ ᱱᱚᱜᱼᱚ ᱱᱚᱝᱠᱟ ᱯᱩᱨᱟᱹ ᱱᱤᱛᱚᱜ ᱡᱩᱨᱤ ᱠᱚᱠᱚ ᱤᱭᱟᱹ ᱵᱟᱲᱟᱭᱮᱫᱼᱟ, ᱟᱴᱮᱫ ᱵᱟᱲᱟᱭᱮᱫᱼᱟ ᱠᱚ, ᱫᱟᱜ ᱧᱩᱨᱮᱜᱼᱟ᱾ ᱱᱤᱛᱚᱜ ᱥᱚᱠᱛᱚᱭ ᱫᱟᱜᱮᱜᱼᱟ, ᱧᱮᱞ ᱫᱟᱲᱮᱭᱟᱜ ᱠᱟᱱᱟ ᱯᱮ᱾ ᱯᱩᱨᱟᱹ ᱟᱨ ᱪᱮᱫ ᱫᱟᱜ ᱫᱚ ᱦᱩᱱᱟᱹᱝ ᱞᱤᱧ ᱧᱮᱞ ᱤᱫᱤ ᱨᱮᱦᱚᱸ ᱜᱟᱱᱚᱜ ᱜᱮᱭᱟ, ᱵᱟᱴ ᱥᱚᱠᱛᱚᱭ ᱜᱩᱲᱩ ᱜᱩᱲᱩᱭᱮᱫᱼᱟ, ᱮᱱᱠᱷᱟᱱ ᱫᱚ ᱵᱚᱛᱚᱨ ᱜᱮᱞᱤᱧ ᱵᱩᱡᱷᱟᱹᱣᱮᱫᱼᱟ᱾ ᱟᱨ ᱚᱱᱟ ᱠᱷᱟᱹᱛᱤᱨ ᱵᱟᱹᱞᱤᱧ ᱪᱟᱞᱟᱜ ᱠᱟᱱᱟ ᱱᱤᱛᱚᱜ ᱫᱚ᱾ ᱠᱟᱹᱴᱤᱡ ᱜᱷᱚᱲᱚ ᱜᱷᱚᱲᱤ ᱠᱚ ᱪᱟᱵᱟ ᱧᱚᱜ ᱢᱟ, ᱛᱟᱨᱯᱚᱨᱮ ᱪᱟᱞᱟᱜ ᱟᱹᱞᱤᱧ᱾ ᱛᱚ ᱤᱧ ᱡᱷᱤᱧ ᱢᱮᱛᱟᱭ ᱠᱟᱱᱟ, "ᱫᱮᱞᱟ ᱱᱚᱰᱮᱧ ᱧᱮᱞ ᱦᱚᱪᱚᱭᱮᱫ ᱢᱮᱭᱟ ᱪᱮᱫ ᱞᱮᱠᱟ ᱱᱚᱣᱟ ᱢᱚᱞ ᱠᱚ ᱠᱟᱹᱴᱤᱡ᱾" ᱢᱚᱞ ᱛᱮᱞᱤᱧ ᱦᱮᱡ ᱟᱠᱟᱱᱟ ᱱᱟᱦᱟᱜ, ᱟᱨ ᱫᱮᱠᱷᱟᱣ ᱯᱮᱭᱟᱹᱧ ᱟᱯᱮ ᱱᱚᱰᱮ ᱪᱮᱫ ᱪᱮᱫ ᱠᱚ ᱱᱟᱦᱟᱜ ᱢᱮᱱᱟᱜᱼᱟ᱾ ᱱᱚᱰᱮ ᱵᱮᱥ ᱵᱮᱥᱟᱜ ᱱᱚᱣᱟ ᱢᱚᱞ ᱨᱮᱦᱚᱸ ᱧᱟᱢᱚᱜ ᱜᱮᱭᱟ᱾ ᱱᱚᱣᱟ ᱵᱤᱜᱽ ᱵᱟᱡᱟᱨ, ᱡᱟᱦᱟᱸ ᱵᱤᱜᱽ ᱵᱟᱡᱟᱨ ᱢᱮᱱᱟᱜᱼᱟ, ᱪᱮᱫ ᱚᱱᱟ ᱢᱟᱨᱠᱮᱴ ᱵᱤᱞᱰᱤᱝ ᱵᱷᱤᱛᱨᱤ ᱨᱮ ᱡᱟᱦᱟᱸ ᱢᱚᱞ ᱢᱮᱱᱟᱜᱼᱟ, ᱚᱸᱰᱮ ᱟᱹᱰᱤ ᱵᱮᱥ ᱵᱮᱥ ᱡᱤᱱᱤᱥ ᱠᱚ ᱧᱟᱢᱚᱜ ᱜᱮᱭᱟ᱾ ᱟᱨ ᱥᱚᱠᱛᱚ ᱠᱚ ᱫᱟᱢ ᱠᱟᱜᱼᱟ, ᱡᱟᱦᱟᱸ ᱞᱮᱠᱟ ᱰᱨᱮᱥ ᱠᱚ ᱛᱟᱦᱮᱱᱟ ᱚᱱᱠᱟ ᱜᱮ ᱯᱨᱟᱭᱤᱥ ᱠᱚᱦᱚᱸ ᱚᱱᱠᱟ ᱜᱮᱠᱚ ᱫᱚᱦᱚ ᱠᱟᱜᱼᱟ᱾ ᱱᱚᱛᱮ ᱫᱚ ᱫᱩᱞᱦᱟᱱ ᱠᱚᱣᱟᱜ ᱥᱟᱹᱜᱩᱱ ᱫᱚᱭ ᱴᱷᱤᱠᱚᱜᱼᱟ, ᱵᱟᱯᱞᱟ ᱚᱲᱟᱜ ᱠᱚ ᱥᱮᱱᱚᱜ ᱡᱚᱠᱷᱚᱱ, ᱯᱟᱨᱴᱤ ᱠᱚ ᱥᱮᱱᱚᱜ ᱡᱚᱠᱷᱚᱱ, ᱩᱱ ᱡᱚᱠᱷᱚᱱ ᱱᱚᱣᱟ ᱠᱚ ᱠᱤᱨᱤᱧ ᱟᱹᱰᱤ ᱵᱮᱥ᱾ ᱱᱚᱣᱟ ᱫᱚ ᱡᱚᱛᱚ ᱤᱭᱟᱹ ᱵᱟᱞᱟ ᱠᱟᱱᱟ, ᱵᱟᱯᱞᱟ ᱠᱩᱨᱛᱟ ᱠᱚ ᱠᱟᱱᱟ᱾ ᱪᱮᱫ? ᱦᱚᱸ, ᱵᱟᱯᱞᱟ ᱡᱚᱠᱷᱟ ᱡᱚᱛᱚ ᱱᱚᱛᱮ ᱫᱚ ᱚᱱᱟ ᱠᱚ, ᱢᱟᱱᱮ ᱵᱞᱮᱡᱟᱨ ᱠᱚ, ᱚᱱᱟ ᱠᱚᱜᱮ ᱠᱚ ᱫᱚᱠᱟᱱ ᱟᱠᱟᱫᱼᱟ᱾ ᱛᱤᱱᱟᱹᱜ ᱪᱮᱦᱨᱟ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ᱾ ᱨᱤᱥᱮᱯᱥᱚᱱ ᱡᱚᱠᱷᱚᱱ ᱱᱚᱣᱟ ᱠᱚ ᱦᱚᱨᱚᱜ ᱠᱟᱛᱮ ᱟᱹᱰᱤ ᱵᱮᱥ ᱧᱮᱞᱚᱜᱼᱟ ᱠᱚ᱾ ᱫᱟᱜᱮᱜᱼᱟ, ᱪᱮᱫ ᱞᱮᱠᱟ ᱟᱸᱡᱚᱢᱚᱜ ᱠᱟᱱᱟ? ᱥᱚᱠᱛᱚ ᱨᱟᱴᱟᱨ ᱯᱟᱴᱟᱨ ᱟᱸᱡᱚᱢᱚᱜ ᱠᱟᱱᱟ᱾ ᱦᱮᱸ? ᱦᱳᱭ, ᱞᱟᱛᱟᱨ ᱨᱮᱫᱚ ᱞᱮᱦᱮᱝᱜᱟ ᱠᱚ ᱢᱮᱱᱟᱜᱼᱟ᱾ ᱱᱚᱰᱮᱱᱟᱜ ᱢᱚᱞ ᱯᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱫᱚ ᱪᱮᱛᱟᱱ ᱦᱟᱱᱮ ᱢᱮᱱᱟᱜᱼᱟ, ᱪᱟᱞᱟᱜ ᱟᱞᱟᱝ, ᱱᱚᱰᱮ ᱞᱤᱯᱷᱴ ᱪᱟᱹᱞᱩ ᱟᱠᱟᱱ ᱜᱮᱭᱟ᱾ ᱪᱟᱞᱟᱜ ᱟᱞᱟᱝ, ᱫᱮᱞᱟ᱾ ᱱᱤᱛᱚᱜ ᱪᱟᱞᱟᱜ ᱠᱟᱱᱟᱞᱤᱧ ᱪᱮᱛᱟᱱ᱾ ᱛᱚ ᱡᱷᱤ ᱦᱚᱸᱭ ᱫᱮᱡ ᱮᱱᱟ ᱟᱨ ᱤᱧ ᱦᱚᱸ ᱪᱚᱞᱚ ᱫᱮᱡ ᱠᱟᱛᱮ ᱱᱤᱛᱚᱜ ᱪᱟᱞᱟᱣ ᱦᱩᱭᱩᱜ ᱠᱟᱱᱟ ᱪᱮᱛᱟᱱ ᱥᱮᱫ᱾ ᱪᱮᱛᱟᱱ ᱠᱷᱚᱱᱟᱜ ᱩᱱᱟᱹᱜ ᱥᱚᱠᱛᱚ ᱫᱟᱜ ᱟᱣᱟᱡᱽ ᱦᱤᱡᱩᱜ ᱠᱟᱱᱟ, ᱯᱩᱨᱟᱹ ᱵᱷᱟᱲ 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 ᱥᱚᱠᱛᱚ᱾ ᱪᱮᱛᱟᱱ ᱨᱮᱢᱟ ᱴᱤᱬᱚ ᱜᱮ ᱢᱮᱱᱟᱜᱼᱟ᱾ ᱦᱳᱭ᱾ ᱞᱮᱦᱮᱝᱜᱟ ᱫᱚ ᱞᱟᱛᱟᱨ ᱨᱮ ᱢᱮᱱᱟᱜᱼᱟ, ᱠᱩᱲᱤ ᱠᱚᱣᱟᱜ ᱰᱨᱮᱥ ᱠᱚ, ᱥᱟᱹᱲᱤ ᱠᱚ, ᱚᱱᱟ ᱠᱚ ᱡᱚᱛᱚ ᱠᱷᱚᱱ ᱞᱟᱛᱟᱨ ᱨᱮ, ᱚᱸᱰᱮ ᱵᱟᱢ ᱧᱮᱞᱮᱜᱼᱟ, ᱚᱱᱟ ᱚᱸᱰᱮ᱾ ᱨᱮᱱᱤᱠᱳᱴ ᱠᱚ ᱢᱮᱱᱟᱜᱼᱟ, ᱨᱮᱱᱤᱠᱳᱴ᱾ ᱟᱨᱦᱚᱸ ᱪᱮᱛᱟᱱ ᱱᱚᱛᱮ ᱫᱚ ᱪᱮᱫ ᱵᱟᱹᱪᱩᱜ ᱟᱹᱱᱤᱡ, ᱪᱮᱛᱟᱱ ᱫᱚ ᱚᱱᱠᱟ ᱥᱤᱲᱤ ᱠᱚ ᱵᱮᱱᱟᱣ ᱟᱠᱟᱫ, ᱧᱮᱞ ᱫᱟᱲᱮᱭᱟᱜ ᱠᱟᱱᱟ ᱯᱮ, ᱟᱨ ᱪᱮᱛᱟᱱ ᱫᱚ ᱪᱮᱫ ᱦᱚᱸ ᱵᱟᱹᱪᱩᱜ ᱟᱹᱱᱤᱡ᱾ ᱱᱚᱰᱮ ᱫᱚ ᱟᱢ ᱫᱚ ᱠᱷᱟᱹᱞᱤ ᱯᱩᱭᱥᱟᱹ ᱠᱚᱜᱮ ᱥᱟᱵ ᱠᱟᱛᱮ ᱦᱤᱡᱩᱜ ᱢᱮ, ᱟᱨ ᱡᱟᱦᱟᱱᱟᱜ ᱠᱤᱨᱤᱧ ᱥᱟᱱᱟᱢᱟ ᱚᱱᱟᱢ ᱠᱤᱨᱤᱧ ᱫᱟᱲᱮᱭᱟᱜᱼᱟ᱾ ᱱᱚᱰᱮ ᱛᱤᱱᱟᱹᱜ ᱱᱟᱯᱟᱭᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱱᱚᱛᱮ ᱫᱚ ᱥᱟᱹᱲᱤ᱾ ᱮ ᱫᱟᱹᱭ, ᱱᱚᱰᱮᱱᱟᱜ ᱥᱟᱹᱲᱤ ᱚᱠᱟᱢ ᱠᱩᱥᱤᱭᱟᱜ ᱠᱟᱱᱟ? ᱡᱚᱛᱚ ᱵᱮᱥ ᱧᱮᱞᱚᱜ ᱠᱟᱱᱟ ᱡᱮ? ᱡᱚᱛᱚ ᱜᱮ ᱵᱮᱥ ᱜᱮ ᱧᱮᱞᱚᱜ ᱠᱟᱱᱟ ᱡᱮ? ᱟᱹᱰᱤ ᱵᱮᱥ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱣᱟ ᱥᱚᱵ ᱠᱷᱚᱱᱟᱜ ᱵᱮᱥᱤᱧ ᱧᱮᱞᱮᱜᱼᱟ᱾ ᱥᱳ ᱛᱮᱦᱮᱧ ᱫᱚ ᱵᱟᱹᱧ ᱠᱤᱨᱤᱧᱮᱜᱼᱟ, ᱟᱨ ᱢᱤᱫ ᱫᱤᱱ ᱦᱮᱡ ᱠᱟᱛᱮ ᱠᱤᱨᱤᱧ ᱦᱩᱭᱩᱜᱼᱟ᱾ ᱵᱟᱴ ᱟᱹᱰᱤ ᱱᱟᱯᱟᱭ ᱧᱮᱞᱚᱜ ᱠᱟᱱᱟ᱾ ᱱᱚᱣᱟ ᱨᱮᱱᱟᱜ ᱯᱨᱟᱭᱤᱥ ᱤᱧ ᱫᱮᱠᱷᱟᱣ ᱯᱮᱭᱟ᱾ ᱥᱳ ᱯᱨᱟᱭᱤᱥ ᱧᱮᱞ ᱫᱟᱲᱮᱭᱟᱜ ᱠᱟᱱ ᱜᱮᱭᱟ ᱱᱟᱜ ᱯᱮ, ᱱᱚᱣᱟ ᱠᱚᱨᱮᱱᱟᱜ, ᱱᱚᱣᱟ ᱥᱟᱹᱲᱤ ᱨᱮᱱᱟᱜ᱾ ᱱᱚᱰᱮ ᱫᱚ ᱚᱠᱚᱭ ᱠᱚ ᱵᱟᱯᱞᱟ ᱠᱚ, ᱨᱤᱥᱮᱯᱥᱚᱱ ᱠᱚ ᱛᱟᱦᱮᱱᱟ, ᱥᱳ ᱱᱚᱰᱮ ᱠᱷᱚᱱᱟᱜ ᱩᱱᱠᱩ ᱞᱮᱦᱮᱝᱜᱟ ᱠᱚ ᱟᱠᱚ ᱠᱚ ᱤᱫᱤ ᱫᱟᱲᱮᱭᱟᱜᱼᱟ᱾ ᱟᱨ ᱱᱚᱣᱟ ᱵᱮᱞᱩᱱ ᱛᱮ ᱛᱤᱱᱟᱹᱜ ᱱᱟᱯᱟᱭ ᱠᱚ ᱥᱟᱡᱟᱣ ᱟᱠᱟᱜᱼᱟ ᱪᱮᱛᱟᱱ ᱠᱷᱚᱱᱟᱜ ᱞᱟᱛᱟᱨ ᱫᱷᱟᱹᱵᱤᱡ᱾ ᱮᱠᱪᱩᱭᱮᱞᱤ ᱪᱮᱛᱟᱱ ᱯᱷᱞᱳᱨ ᱦᱚᱸ ᱢᱮᱱᱟᱜ ᱜᱮᱭᱟ, ᱟᱫᱚ ᱩᱱᱟᱹᱜ ᱵᱟᱠᱚ ᱠᱷᱩᱞᱟᱹᱣ ᱟᱠᱟᱫ ᱫᱚᱠᱟᱱ ᱠᱚ, ᱢᱤᱫᱴᱟᱝ ᱵᱟᱨᱭᱟ ᱜᱮᱠᱚ ᱠᱷᱩᱞᱟᱹᱣ ᱟᱠᱟᱫᱼᱟ᱾ ᱱᱚᱣᱟ ᱯᱟᱥᱴᱟ ᱫᱚ ᱵᱟᱹᱪᱩᱜ ᱟᱹᱱᱤᱡ ᱩᱱᱟᱹᱜ ᱫᱚ ᱫᱚᱠᱟᱱ, ᱱᱚᱣᱟ ᱯᱟᱥᱴᱟ ᱢᱮᱱᱟᱜᱼᱟ᱾ ᱱᱚᱛᱮ ᱢᱮᱱᱟᱜᱼᱟ᱾ ᱟᱨ ᱞᱟᱛᱟᱨ ᱨᱮᱦᱚᱸ ᱦᱚᱲ ᱠᱚᱠᱚ ᱫᱩᱲᱩᱵ ᱟᱠᱟᱱᱟ, ᱧᱮᱞ ᱫᱟᱲᱮᱭᱟᱠᱚ ᱠᱟᱱᱟ ᱯᱮ᱾ ᱡᱚᱛᱚ ᱫᱟᱜ ᱠᱷᱟᱹᱛᱤᱨ, ᱫᱟᱜ ᱧᱩᱨᱩᱜᱼᱟᱭ ᱥᱚᱠᱛᱚ, ᱚᱱᱟ ᱠᱷᱟᱹᱛᱤᱨ ᱱᱚᱰᱮ ᱵᱷᱤᱛᱨᱤ ᱨᱮᱠᱚ ᱫᱩᱲᱩᱵ ᱟᱠᱟᱱᱟ᱾ ᱟᱨ ᱠᱚ ᱪᱮᱫ ᱠᱚ ᱪᱤᱠᱟᱹᱭᱟ, ᱩᱱᱟᱹᱜ ᱮ ᱫᱟᱜᱮᱜᱼᱟ᱾ ᱞᱤᱯᱷᱴ ᱛᱮ ᱟᱬᱜᱚ ᱦᱩᱭᱩᱜ ᱠᱟᱱᱟ ᱱᱤᱛᱚᱜ᱾ ᱧᱮᱞ ᱟᱹᱜᱩ ᱡᱚᱜ ᱞᱟᱹᱜᱤᱫ ᱞᱤᱧ ᱫᱟᱜ ᱛᱤᱱᱟᱹᱜ ᱧᱩᱨᱮᱜᱼᱟ ᱪᱮ ᱵᱟᱝ, ᱵᱟᱝᱠᱷᱟᱱ ᱛᱮᱞᱤᱧ ᱪᱟᱞᱟᱜᱼᱟ᱾ ᱧᱩᱨᱮᱫ ᱜᱮᱭᱟ, ᱵᱟᱭ ᱛᱷᱤᱨ ᱟᱠᱟᱫᱼᱟ᱾ ᱟᱨ ᱛᱤᱱᱟᱹᱜ ᱥᱚᱠᱛᱚ ᱫᱟᱜ ᱞᱤᱸᱡᱤᱱ ᱠᱟᱱᱟ, ᱧᱮᱞ ᱫᱟᱲᱮᱭᱟᱜ ᱠᱟᱱᱟ ᱯᱮ᱾ ᱧᱩᱨᱮᱫ ᱜᱮᱭᱟᱭ ᱫᱟᱹᱭ᱾ ᱵᱟᱦ, ᱛᱤᱱᱟᱹᱜ ᱱᱟᱯᱟᱭ ᱱᱟᱯᱟᱭ ᱞᱮᱦᱮᱝᱜᱟ᱾ ᱱᱚᱰᱮ ᱜᱤᱫᱽᱨᱟᱹ ᱠᱚᱣᱟᱜ ᱥᱟᱹᱲᱤ ᱧᱮᱞ ᱢᱮ, ᱛᱤᱱᱟᱹᱜ ᱱᱟᱯᱟᱭ ᱱᱟᱯᱟᱭᱟᱜ᱾ ᱴᱩᱭᱤᱝᱠᱤᱞ ᱦᱚᱸ ᱧᱮᱞ ᱟᱠᱟᱫ ᱠᱷᱟᱱ ᱱᱚᱣᱟ ᱠᱚ ᱠᱤᱨᱤᱧ ᱦᱚᱪᱚᱧᱟ᱾ ᱥᱟᱹᱲᱤ ᱠᱚ᱾ ᱛᱤᱱᱟᱹᱜ ᱪᱮᱦᱨᱟ ᱪᱮᱦᱨᱟ ᱥᱟᱹᱲᱤ ᱧᱮᱞ ᱫᱟᱲᱮᱭᱟᱜ ᱠᱟᱱᱟ᱾ ᱦᱳᱭ᱾ ᱦᱮᱸ? ᱦᱳᱭ, ᱥᱤᱞᱟᱹᱭ ᱡᱩᱛᱟᱜ ᱱᱚᱣᱟ ᱫᱚ᱾ ᱱᱚᱰᱮ ᱫᱚ ᱟᱹᱰᱤ ᱱᱟᱯᱟᱭ ᱱᱟᱯᱟᱭ ᱢᱮᱱᱟᱜᱼᱟ ᱪᱮ? ᱢᱟ, ᱥᱩᱭᱴᱤ ᱡᱚᱠᱷᱟᱨ ᱦᱚᱸ ᱢᱮᱱᱟᱜ ᱜᱮᱭᱟ ᱱᱟᱜ᱾ ᱥᱩᱭᱴᱤ ᱡᱚᱠᱷᱟᱨ ᱥᱟᱹᱲᱤ᱾ ᱱᱚᱣᱟ ᱠᱚ ᱦᱚᱨᱚᱜ ᱠᱟᱛᱮ ᱜᱤᱫᱽᱨᱟᱹ 1600, 1700 ᱫᱟᱢᱟ ᱱᱚᱣᱟ᱾ ᱦᱮᱸ? ᱱᱤᱛᱚᱜ ᱫᱟᱹᱭ ᱱᱚᱰᱮ ᱵᱟᱪᱷᱟᱣᱮᱫᱼᱟ, ᱚᱠᱟ ᱠᱚᱞᱚᱨᱮᱢ ᱠᱩᱥᱤᱭᱟᱜ ᱠᱟᱱᱟ? ᱢᱟ, ᱵᱮᱜᱽ ᱟᱨ ᱢᱤᱫ ᱫᱷᱟᱣ ᱠᱤᱨᱤᱧ ᱦᱮᱡ ᱦᱩᱭ ᱟᱠᱟᱱᱟ᱾ ᱵᱚᱞᱚ᱾ ᱯᱷᱟᱭᱱᱟᱞᱤ ᱱᱚᱰᱮ ᱥᱠᱩᱴᱤ ᱨᱮ ᱥᱟᱸᱵᱟᱣ ᱦᱩᱭᱮᱱᱟ ᱟᱨ ᱯᱷᱟᱭᱱᱟᱞᱤ ᱚᱲᱟᱜ ᱥᱮᱫ ᱞᱤᱧ ᱥᱮᱴᱮᱨᱮᱱᱟ᱾ ᱚᱲᱟᱜ ᱥᱮᱫ ᱡᱟᱦᱟᱸ ᱞᱮᱠᱟ ᱞᱤᱧ ᱥᱮᱴᱮᱨᱮᱱᱟ, ᱚᱱᱠᱟ ᱫᱟᱜ ᱧᱩᱨ ᱠᱮᱜᱼᱟᱭ᱾ ᱟᱨᱦᱚᱸ ᱧᱮᱞ ᱫᱟᱲᱮᱭᱟᱜ ᱠᱟᱱᱟ ᱯᱮ, ᱯᱩᱨᱟᱹ ᱦᱮᱸᱫᱮ ᱟᱠᱟᱜᱼᱟᱭ, ᱯᱩᱨᱟᱹ ᱫᱟᱜ ᱮᱜᱼᱟᱭ᱾ ᱟᱨ ᱫᱟᱜ ᱟᱨᱦᱚᱸ ᱱᱤᱛᱚᱜ ᱱᱟᱦᱟᱜ ᱵᱤᱴᱤ ᱟᱹᱜᱩ ᱪᱟᱞᱟᱣ ᱦᱩᱭᱩᱜᱼᱟ ᱫᱟᱜ᱾ ᱟᱨ ᱟᱹᱰᱤ ᱪᱮᱦᱨᱟ ᱫᱟᱜ ᱵᱟᱡᱟᱜ ᱠᱟᱱᱟ ᱯᱷᱮᱥ ᱨᱮ᱾ ᱟᱨ ᱟᱭᱳ ᱛᱟᱠᱚ ᱱᱤᱛᱚᱜ ᱠᱚ ᱦᱮᱡ ᱥᱮᱴᱮᱨᱮᱱᱟ᱾ ᱡᱟᱥᱴ ᱢᱟ ᱡᱟᱸᱜᱟ ᱠᱚ ᱴᱟᱰᱮ ᱴᱤᱰᱟᱹ ᱜᱚᱫ ᱠᱮᱭᱟ᱾ ᱟᱯᱮ ᱥᱮ ᱪᱮᱫ ᱰᱷᱤᱞ ᱧᱚᱜ ᱠᱟᱱᱟ ᱥᱮ ᱵᱟᱝ? ᱦᱮᱡ ᱛᱟᱨᱟ ᱡᱚᱦᱟᱨ ᱜᱚᱫ ᱟᱫᱮᱭᱟ ᱟᱨ ᱯᱟᱸᱪ ᱪᱷᱚ, ᱦᱳᱭ, ᱯᱟᱸᱪ ᱪᱷᱚ᱾ ᱵᱟ᱾ ᱵᱟᱯ ᱨᱮ᱾ ᱚ ᱦᱚ᱾ ᱪᱷᱚᱢ ᱪᱷᱚᱢ ᱨᱮ᱾ ᱦᱳᱭ᱾ ᱱᱤᱛᱚᱜ ᱜᱮ ᱦᱮᱡ ᱮᱱᱟ ᱠᱚ ᱟᱭᱳ ᱛᱟᱠᱚ, ᱵᱟᱵᱟ ᱛᱟᱠᱚ, ᱵᱟᱵᱟ ᱫᱚ ᱱᱚᱛᱮ ᱨᱮ ᱦᱮᱱᱟᱜ ᱠᱤᱱᱟ᱾ ବାଃ, ଆଉ ଥରେ ବୁରୁ କରିଦିଅ ଟିକେ ଧନ, ବୁରୁ କରିଦିଅ। ବାବା, ବାବା। ଏପଟେ, ଏପଟେ, ଏପଟେ। ଏପଟେ, ଆଈ, ଆଈ। ହଁ, ଗୁଡ୍, ଗୁଡ୍, ଗୁଡ୍। ଓହୋ, ଦେଖା, ଦେଖା, ଫେସ୍ ଦେଖା ଟିକେ। ଓ, ଖୁସି, ହ୍ୟାପି। ହଁ। ଆଉ ବାବା ସହିତ କେମିତି ଟ୍ୟାପ୍ ଟ୍ୟାପ୍ କଲୁ ଟିକେ, ଟ୍ୟାପ୍ ଟ୍ୟାପ୍, ଟ୍ୟାପ୍ ଟ୍ୟାପ୍ କେମିତି? ଓ। ᱚ᱾ ଦେଖା, ଦେଖା, ଦେଖା ଟିକେ, ଦେଖା ଟିକେ। ଓ, ᱟᱹᱰᱤ ᱪᱮᱨᱦᱟ᱾ ᱦᱚᱸ, ᱱᱟᱭᱤᱥ, ᱱᱟᱭᱤᱥ, ᱱᱟᱭᱤᱥ᱾ ᱥᱟᱰᱮ ᱠᱟᱱᱟ, ᱥᱟᱰᱮ ᱠᱟᱱᱟ ᱡᱷᱚᱢ ᱡᱷᱚᱢ᱾ ᱦᱟᱸᱰᱮ ᱪᱟᱞᱟᱣ ᱞᱮᱱᱟᱞᱮ ᱣᱟᱴᱟᱨ᱾ ᱴᱩᱭᱤᱝᱠᱤᱞ ᱱᱤᱛᱚᱜ ᱥᱠᱩᱞ ᱠᱷᱚᱱᱟᱜ ᱦᱮᱡ ᱮᱱᱟᱭ, ᱫᱟᱠᱟ ᱠᱚ ᱡᱚᱢ ᱵᱟᱲᱟ ᱠᱟᱛᱮ ᱦᱚᱨᱚᱵᱚᱨᱚ ᱟᱨᱦᱚᱸ ᱪᱟᱞᱟᱣ ᱦᱩᱭᱩᱜ ᱠᱟᱱᱟ ᱱᱤᱛᱚᱜ ᱰᱟᱱᱥ ᱠᱞᱟᱥ ᱛᱟᱭ᱾ ᱮᱠᱪᱩᱭᱮᱞᱤ ᱞᱮᱴ ᱧᱚᱜ ᱮᱱᱟᱞᱮ ᱰᱟᱱᱥ ᱠᱞᱟᱥ ᱦᱤᱡᱩᱜ ᱦᱤᱡᱩᱜ ᱛᱮᱜᱮ, ᱫᱟᱠᱟ ᱡᱚᱢ ᱛᱮᱜᱮ, ᱟᱨ ᱥᱚᱠᱛᱚ ᱫᱟᱜ ᱠᱮᱜᱼᱟᱭ ᱚᱱᱟ ᱥᱠᱩᱞ ᱟᱹᱜᱩ ᱴᱟᱭᱤᱢ ᱨᱮᱜᱮ, ᱥᱳ ᱟᱹᱰᱤ ᱞᱮᱴ ᱨᱮᱞᱮ ᱟᱹᱜᱩ ᱠᱮᱫᱮᱭᱟ᱾ ᱟᱨ ᱱᱤᱛᱚᱜ ᱫᱚ ᱱᱟᱦᱟᱜ ᱪᱟᱞᱟᱜ ᱠᱟᱱᱟᱞᱮ ᱰᱟᱠᱛᱟᱨ ᱵᱟᱹᱵᱩ ᱛᱮᱞᱮ ᱱᱟᱦᱟᱜ᱾ ᱟᱞᱮ ᱱᱤᱛᱚᱜ ᱦᱮᱡ ᱥᱮᱴᱮᱨ ᱠᱟᱱᱟᱞᱮ ᱥᱚᱛᱥᱚᱝ ᱵᱤᱦᱟᱨ ᱛᱮ᱾ ᱟᱨ ᱱᱚᱰᱮ ᱣᱮᱴ ᱠᱟᱜ ᱞᱮ ᱵᱟᱥ ᱱᱟᱦᱟᱜ ᱡᱷᱤ ᱛᱟᱹᱠᱤᱱᱟᱜ, ᱟᱨ ᱛᱤᱨᱮ ᱦᱤᱡᱩᱜᱼᱟ ᱱᱟᱦᱟᱜ ᱟᱹᱠᱤᱱᱟᱜ ᱵᱟᱥ, ᱛᱚ ᱣᱮᱴ ᱠᱟᱜ ᱞᱮ᱾ ᱵᱤᱴᱤ ᱦᱚᱸ ᱦᱮᱡ ᱟᱠᱟᱱᱟ᱾ ᱵᱤᱴᱤ ᱵᱟᱭ ᱛᱟᱦᱮᱸ ᱞᱮᱱᱟ, ᱤᱧ ᱦᱚᱧ ᱪᱟᱞᱟᱜᱼᱟ ᱢᱮᱱᱮᱫᱼᱟ, ᱛᱚ ᱟᱹᱜᱩ ᱟᱠᱟᱫᱮᱭᱟᱞᱤᱧ ᱩᱱᱤ ᱦᱚᱸ᱾ ᱟᱨ ᱱᱚᱰᱮ ᱯᱩᱨᱟᱹ ᱞᱟᱭᱤᱱ ᱟᱠᱟᱱᱟ ᱜᱟᱹᱰᱤ᱾ ᱟᱭᱟᱜ ᱫᱚ ᱟᱹᱣᱨᱤ ᱦᱤᱡᱩᱜᱼᱟ ᱦᱟᱯᱮ᱾ ᱯᱷᱟᱭᱱᱟᱞᱤ ᱱᱚᱜᱼᱚᱭ ᱛᱚᱨᱟ ᱜᱟᱹᱰᱤ ᱥᱮᱴᱮᱨᱮᱱᱟ ᱥᱤᱵ ᱥᱚᱠᱛᱤ, ᱟᱨ ᱨᱮᱰᱤ ᱢᱮᱱᱟᱭᱟ ᱫᱟᱹᱭ ᱛᱟᱞᱮ᱾ ᱯᱷᱟᱭᱱᱟᱞᱤ ᱫᱮᱡ ᱠᱟᱫᱮᱭᱟᱞᱮ, ᱟᱨ ᱜᱟᱯᱟ ᱥᱮᱛᱟᱜ ᱨᱮ ᱥᱮᱴᱮᱨᱚᱜᱼᱟᱭ ᱱᱩᱭ ᱫᱚ᱾ ହଁ, ହଁ। ଦାଦିର ବସ୍‌କୁ ଯିବା, ଦାଦି ଘରକୁ। ଆଉ ଦାଦି ତ ଆମ ପାଖକୁ ଆସି, ସେ ଯିବ କହୁଛି ଦାଦି ପାଖକୁ। ହଁ, ଚାଲ ଯିବା ଦାଦି ପାଖକୁ। ଏଇ ବସ୍‌ରେ ଯିବ ଦାଦି ପାଖକୁ। ᱮᱢᱛᱤ ᱠᱟᱱᱫᱤᱵᱚ ᱮᱴᱤ, ᱱᱩᱭ ᱫᱚ ᱟᱹᱜᱩ ᱞᱮᱠᱷᱟᱱ ᱱᱚᱰᱮ ᱵᱚᱥ ᱥᱴᱮᱱᱰ ᱠᱚ ᱟᱲᱟᱜᱟᱭ᱾ ᱚᱱᱟ ᱠᱷᱟᱹᱛᱤᱨ ᱵᱟᱹᱞᱤᱧ ᱟᱹᱜᱩᱭᱮ ᱠᱟᱱᱟ ᱛᱟᱦᱮᱸ ᱫᱚ, ᱡᱚᱵᱚᱨᱡᱚᱥᱛᱤ ᱦᱮᱡ ᱮᱱᱟᱭ ᱟᱨ ᱱᱤᱛᱚᱜ ᱫᱚ ᱨᱟᱜᱮᱜᱼᱟᱭ᱾ ᱱᱤᱛᱚᱜ ᱫᱚ ᱨᱩᱣᱟᱹᱲ ᱠᱟᱱᱟᱞᱮ ᱟᱨ ᱱᱚᱰᱮ ᱥᱩᱭᱴᱤ ᱵᱤᱴᱤ ᱯᱮ ᱧᱮᱞ ᱫᱟᱲᱮᱭᱟᱭ ᱠᱟᱱᱟ, ᱚᱠᱟᱨᱮ ᱫᱮᱡ ᱟᱠᱟᱱᱟ ᱵᱮᱵᱤ? ᱵᱮᱵᱤ, ᱚᱠᱟᱭᱮᱱᱟᱢ? ᱳ᱾ ᱡᱷᱤ ᱞᱮ ᱟᱲᱟᱜ ᱦᱚᱴᱚ ᱠᱟᱫᱮᱭᱟ ᱵᱚᱥ ᱥᱴᱮᱱᱰ ᱨᱮ ᱟᱨ ᱞᱮ ᱦᱤᱡᱩᱜ ᱠᱟᱱᱟ ᱱᱤᱛᱚᱜ ᱫᱚ᱾ ᱱᱩᱭ ᱢᱮᱱᱮᱫᱼᱟ, "ᱤᱧ ᱫᱚ ᱱᱚᱰᱮ ᱪᱮᱛᱟᱱ ᱨᱤᱧ ᱫᱮᱡᱚᱜᱼᱟ, ᱪᱮᱛᱟᱱ ᱨᱤᱧ ᱫᱮᱡᱚᱜᱼᱟ᱾" ᱥᱳ ᱱᱚᱣᱟ ᱥᱟᱱᱨᱩᱯ ᱨᱮ ᱱᱤᱛᱚᱝ ᱫᱮᱡ ᱟᱠᱟᱱᱟ ᱪᱮᱛᱟᱱ᱾ ᱟᱨ ᱛᱮᱦᱮᱧ ᱫᱚ ᱟᱭᱳ ᱛᱟᱠᱚ ᱱᱟᱦᱟᱜ ᱨᱩᱣᱟᱹᱲ ᱠᱟᱱᱟ ᱠᱚ ᱚᱲᱟᱜ ᱛᱮ, ᱡᱚᱛᱚ ᱵᱟᱵᱟ ᱛᱟᱹᱠᱤᱱ ᱟᱨ ᱰᱟᱠᱛᱟᱨ ᱵᱟᱹᱵᱩ ᱱᱟᱦᱟᱜ᱾ ᱛᱚ ᱱᱤᱛᱚᱜ ᱚᱰᱚᱠᱚᱜ ᱠᱟᱱᱟ ᱱᱟᱦᱟᱜ ᱠᱚ, ᱫᱮᱠᱷᱟᱣ ᱟᱯᱮ ᱞᱤᱧ ᱪᱚᱞᱚ᱾ ᱟᱡ ᱜᱮ ᱫᱮᱡ ᱜᱚᱫ ᱟᱠᱟᱱᱟᱭ ᱢᱟᱲᱟᱝ ᱨᱮ᱾ ᱥᱩᱭᱴᱤ᱾ ତୁ ଯିବୁ କି? ଯିବୁ? ହଁ। ᱟᱨᱮ, ᱪᱚᱯᱚᱞ ᱠᱚᱭ ᱛᱩᱫ ᱜᱤᱰᱤ ᱜᱚᱫ ᱟᱠᱟᱜᱼᱟ ᱫᱮᱡ ᱠᱟᱛᱮᱫ᱾ ᱟᱡ ᱦᱚᱸ ᱯᱟᱞᱮ ᱪᱟᱞᱟᱜ ᱥᱟᱱᱟᱭᱮ ᱠᱟᱱᱟ ᱱᱤᱛᱚᱜ ᱫᱚ ᱱᱟᱦᱟᱜ᱾ ଆମେ ପରେ ଯିବା ହେଲା। ପାପା ଆସିଲେ ଆମର ଗାଡ଼ି ସେଠି ଅଛି, ହେ ନା? ଆମ ଗାଡ଼ି। ହଁ, ଚଲ ବୁରୁ କରିଦିଅ। ଦାଦି, ଦାଦିକୁ ବୁରୁ କରିଦିଅ। ଆସିବ, ହେ? ᱱᱚᱛᱮ ᱨᱮᱫᱚ ᱱᱟᱦᱟᱜ ᱟᱭᱳ ᱛᱟᱹᱠᱤᱱ ᱞᱟᱹᱭ ᱟᱹᱞᱤᱧ ᱠᱟᱱᱟ ᱠᱤᱱ, ᱟᱨ ᱵᱮᱥᱛᱮ ᱜᱟᱹᱰᱤ ᱠᱚ ᱟᱬᱜᱚᱭ ᱯᱮ, ᱧᱮᱞ ᱠᱟᱛᱮ ᱪᱟᱹᱞᱩᱭ ᱯᱮ᱾ ᱟᱨ ᱪᱮᱫᱟᱜ ᱥᱮ ᱦᱟᱡᱵᱮᱱᱰ ᱛᱟᱹᱠᱤᱱ ᱛᱟᱦᱮᱸ ᱫᱚ ᱢᱤᱫ ᱫᱤᱱ ᱦᱤᱞᱳᱜ ᱜᱟᱹᱰᱤ ᱠᱷᱚᱱᱟᱜ ᱠᱤᱱ ᱫᱚᱱ ᱞᱟᱜᱼᱟ, ᱪᱟᱹᱞᱩ ᱜᱟᱹᱰᱤ ᱠᱷᱚᱱᱟᱜ᱾ ᱮᱠᱪᱩᱭᱮᱞᱤ ᱠᱤᱱ ᱫᱚᱱ ᱞᱟᱜᱼᱟ ᱱᱚᱣᱟ ᱠᱷᱟᱹᱛᱤᱨ ᱡᱮ ᱚᱱᱟ ᱜᱟᱹᱰᱤ ᱨᱮᱜᱮ ᱛᱟᱦᱮᱸ ᱫᱚ, ᱢᱟᱱᱮ ᱥᱠᱩᱴᱤ ᱨᱮ ᱦᱮᱱᱰᱮᱞ ᱴᱷᱮᱡ ᱛᱟᱦᱮᱸ ᱫᱚ ᱚᱱᱟ ᱵᱤᱧ ᱫᱚ ᱯᱩᱨᱟᱹ ᱜᱩᱲᱭᱟᱹᱣ ᱠᱟᱛᱮ ᱮ ᱛᱟᱦᱮᱸ ᱠᱟᱱᱟ ᱛᱟᱦᱮᱸ ᱫᱚ᱾ ᱢᱤᱫ ᱫᱤᱱ ᱦᱤᱞᱳᱜ ᱢᱟᱱᱮ ᱫᱚᱠᱟᱱ ᱱᱚᱝᱠᱟ ᱜᱮ ᱪᱟᱞᱟᱣᱮᱱᱟᱭ 7ᱴᱟ ᱞᱮᱠᱟ, ᱴᱷᱤᱠ ᱜᱮ ᱪᱟᱞᱟᱣᱮᱱᱟᱭ, ᱵᱟᱴ ᱡᱮᱛᱮ ᱵᱟᱲᱮ ᱦᱤᱡᱩᱜ ᱠᱟᱱᱟᱭ ᱛᱟᱦᱮᱸ ᱫᱚ, ᱩᱱ ᱡᱚᱠᱷᱚᱡ ᱫᱚ ᱧᱮᱞ ᱠᱮᱫᱮᱭᱟᱭ ᱚᱱᱟ ᱦᱮᱱᱰᱮᱞ ᱨᱮ ᱜᱩᱲᱭᱟᱹᱣ ᱟᱠᱟᱱᱟᱭ ᱟᱨ ᱚᱱᱠᱟ ᱞᱟᱜᱟ ᱛᱩᱞᱩᱡ ᱜᱮ ᱩᱱᱤ ᱫᱚ ᱚᱱᱟ ᱥᱠᱩᱴᱤ ᱠᱷᱚᱱ ᱫᱚ ᱫᱚᱱ ᱠᱮᱜᱼᱟᱭ᱾ ᱛᱟᱨᱯᱚᱨᱮ ᱚᱱᱟ ᱦᱚᱲ ᱠᱚᱠᱚ ᱛᱟᱦᱮᱸ ᱠᱟᱱᱟ ᱛᱟᱦᱮᱸᱫ ᱚᱱᱟ ᱥᱩᱨ ᱨᱮ, ᱛᱟᱨᱯᱚᱨᱮ ᱩᱱᱤ ᱫᱚᱠᱚ ᱨᱟᱠᱟᱵ ᱠᱮᱫᱮᱭᱟ ᱟᱨ ᱢᱮᱛᱟᱭ ᱠᱟᱱᱟ ᱠᱚ, "ᱪᱮᱫ ᱠᱷᱟᱹᱛᱤᱨᱮᱢ ᱫᱚᱱ ᱠᱮᱜᱼᱟ?" ᱡᱮᱛᱮ ᱵᱮᱲᱮ ᱫᱚᱱ ᱠᱮᱜᱼᱟᱭ, ᱛᱟᱭᱚᱢ ᱩᱱᱤ ᱜᱟᱹᱰᱤ ᱠᱷᱚᱱᱟᱜ ᱩᱱᱤ ᱵᱤᱧ ᱦᱚᱸᱭ ᱧᱩᱨ ᱮᱱᱟ ᱟᱨ ᱡᱚᱛᱚ ᱦᱚᱲ ᱠᱚ ᱧᱮᱞ ᱠᱮᱫᱮᱭᱟ, "ᱚ ᱦᱚ, ᱱᱚᱣᱟ ᱠᱷᱟᱹᱛᱤᱨᱮᱢ ᱫᱚᱱ ᱟᱠᱟᱫ?" ᱠᱚ ᱢᱮᱛᱟᱭ ᱠᱟᱱᱟ, ᱢᱟᱱᱮ ᱞᱟᱲᱟᱣ ᱛᱩᱞᱩᱡ ᱮ ᱫᱚᱱ ᱟᱠᱟᱫ ᱩᱱᱤ ᱫᱚ ᱯᱩᱨᱟᱹ᱾ ᱥᱤᱫᱷᱟᱹ ᱨᱟᱭᱨᱚᱝᱯᱩᱨ ᱛᱮ ᱱᱟᱦᱟᱜ᱾ ᱟᱨ ᱟᱞᱮ ᱦᱚᱸ ᱱᱟᱦᱟᱜ ᱪᱟᱞᱟᱜ ᱟᱞᱮ ᱫᱚᱥᱨᱟ ᱠᱚᱨᱮ, ᱪᱷᱩᱴᱤ ᱠᱚ ᱰᱷᱮᱨ ᱫᱷᱟᱨᱟ ᱛᱟᱦᱮᱱ ᱡᱚᱠᱷᱚᱱ ᱮᱱᱟᱝ ᱪᱟᱞᱟᱣ ᱦᱩᱭᱩᱜᱼᱟ ᱱᱮᱛᱟᱨ ᱫᱚ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱵᱷᱤᱰᱤᱭᱳ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ ᱵᱟᱭ, ᱡᱚᱦᱟᱨ ᱜᱮ᱾